ᱡᱚᱦᱟᱨ ᱜᱮ ᱥᱟᱱᱟᱢ ᱠᱚ᱾ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱫᱚ ᱟᱨ ᱥᱟᱵᱥᱠᱨᱟᱭᱤᱵ ᱵᱟᱴᱚᱱ ᱯᱮ ᱫᱟᱵᱟᱣ ᱛᱟᱵᱚᱱᱟ, ᱥᱟᱶᱛᱮ ᱚᱱᱟ ᱵᱮᱞ ᱜᱷᱟᱱᱴᱤ, ᱛᱟᱠᱤ ᱱᱟᱣᱟ ᱱᱟᱣᱟ ᱵᱷᱤᱰᱤᱭᱳ ᱟᱯᱮ ᱴᱷᱮᱱ ᱦᱮᱡ ᱫᱟᱲᱮᱭᱟᱜᱼᱟ᱾ ᱤᱧ ᱨᱮᱱ ᱫᱩᱞᱟᱹᱲᱤᱭᱟᱹᱭ ᱵᱟᱹᱜᱤᱭᱟᱹᱫᱤᱧᱟ᱾ ᱤᱧ ᱨᱮᱱ ᱫᱩᱞᱟᱹᱲᱤᱭᱟᱹᱣᱟᱜ ᱜᱟᱯᱟ ᱛᱟᱭ ᱵᱟᱯᱞᱟ᱾ ᱱᱤᱛᱚᱜ ᱫᱚ ᱮᱴᱟᱜ ᱠᱚ ᱯᱚᱴᱟᱣ ᱠᱚ ᱦᱩᱭᱩᱜᱼᱟ᱾ ᱟᱨᱮ, 2000 ᱴᱟᱠᱟ ᱱᱳᱴ ᱵᱩᱡᱩᱨ ᱠᱟᱱᱟ ᱚᱠᱚᱭᱟᱜ? ᱤᱧᱟᱹᱜ᱾ ᱤᱧᱟᱹᱜ ᱠᱟᱱᱟ, ᱤᱧᱟᱹᱜ, ᱤᱧᱟᱹᱜ, ᱤᱧᱟᱹᱜ ᱥᱮ? ᱤᱧᱟᱹᱜ ᱠᱟᱱᱟ᱾ ᱪᱮᱫ ᱵᱮᱯᱟᱨ ᱭᱟ, ᱛᱤᱸᱜᱩ ᱛᱤᱸᱜᱩ ᱫᱟᱠᱟᱢ ᱡᱚᱢ ᱫᱟ? ᱛᱮᱦᱮᱧ ᱠᱷᱚᱱᱟᱜ ᱫᱚ ᱱᱚᱝᱠᱟ ᱠᱟᱛᱮ ᱜᱤᱧ ᱡᱚᱢᱟ᱾ ᱪᱮᱫᱟᱜ? ᱟᱨ ᱛᱤᱱᱟᱹᱜ ᱚᱯᱚᱢᱟᱱᱤᱧ ᱥᱟᱦᱟᱣᱟ? ᱤᱧ ᱵᱟᱵᱟ ᱰᱮᱞᱤ ᱜᱮ ᱢᱤᱛᱟᱹᱧᱟᱹᱭ, ᱩᱱ ᱢᱟᱨᱟᱝ ᱜᱤᱫᱽᱨᱟᱹ ᱫᱩᱲᱩᱵ ᱫᱩᱲᱩᱵ ᱮ ᱡᱚᱢᱟ᱾ ᱵᱟᱲᱟᱭᱟᱢ ᱠᱟᱠᱩ, ᱟᱢᱨᱮᱱ ᱜᱤᱫᱽᱨᱟᱹ ᱦᱚᱞᱟᱱᱚᱜ ᱢᱟᱸᱡᱟᱱ ᱵᱮᱲᱟ ᱢᱳᱲ ᱨᱮ ᱵᱤᱲᱤ ᱧᱩᱧ ᱧᱮᱞ ᱠᱮᱫᱮᱭᱟ᱾ ᱪᱮᱫ? ᱨᱳᱜᱟ ᱜᱤᱫᱽᱨᱟᱹ ᱩᱱᱟᱹᱜ ᱥᱟᱦᱚᱥ ᱛᱟᱭ? ᱰᱮᱞᱤ ᱤᱧ ᱴᱷᱮᱱ ᱠᱷᱚᱱᱟᱜ ᱥᱤᱜᱟᱨᱮᱴ ᱧᱩ ᱞᱟᱹᱜᱤᱫ ᱛᱮ 50 ᱴᱟᱠᱟ ᱠᱟᱛᱮ ᱮ ᱦᱟᱛᱟᱣᱟ᱾ ᱵᱟᱝᱢᱟ ᱩᱱᱤ ᱪᱚᱛᱩᱨ ᱚᱸᱰᱮ ᱵᱤᱲᱤ ᱧᱩᱭᱮᱫᱟᱭ᱾ ᱪᱤᱠᱟᱹᱭᱮᱱᱟᱢ ᱭᱟ? ᱜᱷᱟᱥᱤᱡ ᱠᱤᱫᱟᱹᱧ, ᱡᱟᱧ ᱵᱚᱛᱚᱨ ᱮᱱᱟᱭᱟ᱾ ᱥᱟᱫᱷᱩ ᱵᱟᱵᱟ, ᱥᱟᱫᱷᱩ ᱵᱟᱵᱟ, ᱤᱧ ᱢᱤᱫᱴᱟᱝ ᱠᱩᱲᱤ ᱯᱚᱴᱟᱣ ᱨᱮᱱᱟᱜ ᱛᱟᱵᱤᱡ ᱤᱢᱟᱹᱧ ᱢᱮᱥᱮ᱾ ᱟᱨᱮ ᱠᱷᱮᱯᱟ, ᱚᱱᱠᱟᱱᱟᱜ ᱛᱟᱵᱤᱡ ᱵᱟᱹᱧ ᱧᱟᱢ ᱟᱠᱟᱫ ᱛᱮ ᱤᱧ ᱛᱮᱦᱮᱧ ᱥᱟᱫᱷᱩ ᱵᱟᱵᱟ᱾ ᱪᱮᱫᱟᱜ ᱮᱢ ᱨᱟᱜ ᱫᱟᱭᱟ? ᱢᱤᱫᱴᱟᱝ ᱵᱤᱲᱤ ᱤᱢᱟᱹᱧ ᱢᱮᱥᱮ, ᱛᱟᱦᱞᱮᱧ ᱞᱟᱹᱭ ᱟᱢᱟ᱾ ᱦᱟᱱᱮ, ᱢᱟ ᱞᱟᱹᱭ ᱢᱮ᱾ ᱱᱚᱣᱟ ᱞᱟᱹᱜᱤᱫ ᱜᱤᱧ ᱨᱟᱜ ᱮᱫ ᱛᱟᱦᱮᱸᱭᱟ, ᱟᱹᱰᱤ ᱠᱷᱚᱱᱟᱜ ᱵᱤᱲᱤ ᱧᱩ᱾ ᱤᱧ ᱦᱚᱸ ᱨᱮᱱᱩ ᱢᱚᱱᱰᱚᱞ ᱞᱮᱠᱟᱧ ᱯᱷᱮᱢᱟᱥᱚᱜᱼᱟ, ᱯᱷᱮᱥᱵᱩᱠ ᱨᱮ ᱥᱮᱨᱮᱧ ᱠᱟᱛᱮᱧ ᱯᱷᱮᱢᱟᱥᱚᱜᱼᱟ᱾ ᱦᱟᱯᱮ ᱥᱮ ᱥᱮᱨᱮᱧ ᱟᱸᱡᱚᱢ ᱠᱟᱛᱮᱧ ᱧᱮᱞ ᱞᱮᱜᱮ᱾ ᱪᱮᱫ ᱮᱢ ᱯᱟᱸᱡᱟᱭᱮᱫᱟ? ᱤᱧᱟᱹᱜ ᱚᱱᱟ ᱤᱭᱟᱹ᱾ ᱥᱚᱵ ᱥᱚᱢᱚᱭ ᱪᱮᱫᱟᱜ ᱮᱢ ᱤᱧᱟᱹᱜ ᱤᱧᱟᱹᱜᱚᱜᱼᱟ? ᱟᱵᱚᱣᱟᱜ ᱵᱟᱢ ᱢᱮᱱ ᱫᱟᱲᱮᱭᱟᱜᱼᱟ? ᱚ, ᱟᱵᱚᱣᱟᱜ ᱡᱟᱸᱜᱤᱭᱟᱹ ᱯᱮᱱ ᱫᱚ ᱚᱠᱟᱨᱮ? ᱪᱷᱤ, ᱵᱟᱡᱮ ᱦᱚᱲ, ᱯᱟᱸᱡᱟᱭ ᱢᱮ᱾ ᱵᱟᱰᱟᱭᱟᱢ, ᱫᱤᱱᱟᱹᱢ ᱜᱮ ᱚᱯᱷᱤᱥ ᱪᱟᱞᱟᱜ ᱞᱟᱦᱟᱨᱮ ᱤᱧ ᱵᱟᱹᱦᱩ ᱪᱚᱜ ᱠᱟᱛᱮ ᱤᱧ ᱪᱟᱞᱟᱜᱼᱟ᱾ ᱦᱮᱸ, ᱦᱮᱸ, ᱤᱧ ᱦᱚᱧ ᱠᱚᱨᱟᱣᱟ, ᱟᱢ ᱪᱟᱞᱟᱜ ᱯᱚᱨᱮ᱾ ᱵᱟᱫ ᱠᱟᱜ ᱢᱮ, ᱤᱧ ᱜᱮᱛᱚ ᱯᱨᱚᱛᱷᱚᱢᱤᱧ ᱠᱚᱨᱟᱣᱟ᱾ ᱡᱟᱱᱩ, ᱟᱢᱮᱢ ᱵᱟᱰᱟᱭᱟ, ᱫᱤᱱ ᱠᱮ ᱫᱤᱱ ᱟᱹᱰᱤ ᱡᱳᱨᱮᱢ ᱪᱚᱨᱚᱠᱚᱜ ᱠᱟᱱᱟ᱾ ᱟᱪᱪᱷᱟ, ᱪᱤᱠᱟᱹᱛᱮᱢ ᱵᱟᱰᱟᱭ ᱠᱮᱫᱟ? ᱟᱢ ᱧᱮᱞᱛᱮ ᱵᱷᱩᱞᱟᱹ ᱥᱮᱛᱟ ᱦᱚᱸ ᱛᱟᱭᱚᱢ ᱛᱮᱠᱚ ᱟᱹᱪᱩᱨᱚᱜ ᱠᱟᱱᱟ᱾ ᱟᱨᱮ, ᱱᱚᱰᱮ ᱪᱮᱫ ᱵᱤᱱ ᱪᱤᱠᱟᱹᱭᱮᱫᱟ? ᱫᱟᱫᱟ ᱨᱮᱱ ᱠᱩᱲᱤ ᱦᱩᱭ ᱠᱟᱱᱟᱭ᱾ ᱦᱮᱸ᱾ ᱠᱤᱱᱛᱩ ᱯᱨᱮᱜᱱᱮᱱᱴ ᱛᱚ ᱵᱟᱹᱦᱩᱭ ᱛᱟᱦᱮᱸ ᱠᱟᱱᱟ᱾ ᱮ, ᱵᱚᱛᱚᱨ ᱱᱟᱢ ᱥᱮ ᱪᱮᱫ ᱭᱟ? ᱤᱧ ᱫᱚ ᱪᱮᱫᱟᱜ ᱤᱧ ᱵᱚᱛᱚᱨᱚᱜᱼᱟ? ᱛᱚ ᱟᱢᱟᱜ ᱟᱹᱨᱩᱵ ᱛᱟᱢ ᱥᱮ, ᱤᱧᱟᱹᱜ ᱫᱚ ᱪᱮᱫ ᱮᱢ ᱟᱹᱨᱩᱵ ᱫᱟ? ᱟᱨᱮ ᱵᱚᱭᱦᱟ, ᱪᱮᱫ ᱮᱢ ᱪᱤᱠᱟᱹᱭᱮᱫᱟ? ᱟᱨᱮ ᱵᱚᱭᱦᱟ, ᱯᱟᱭᱨᱟᱜ ᱤᱧ ᱴᱷᱟᱹᱭᱠᱟᱹᱭᱮᱫᱟ᱾ ᱟᱵᱮ, ᱫᱟᱜ ᱜᱮᱛᱚ ᱵᱟᱹᱱᱩᱜᱼᱟ᱾ ᱟᱨᱮ ᱵᱚᱭᱦᱟ, ᱢᱮᱛᱟᱜ ᱢᱤᱭᱟᱹᱧ ᱛᱚ, ᱯᱟᱭᱨᱟᱜ ᱤᱧ ᱥᱮᱬᱟᱭᱮᱫᱟ, ᱫᱟᱜ ᱛᱟᱦᱮᱸ ᱞᱮᱱᱠᱷᱟᱱ ᱵᱟᱹᱧ ᱰᱩᱵᱩᱡᱚᱜᱼᱟ ᱛᱚ? ᱮ, ᱩᱱᱤ ᱠᱩᱲᱤ ᱫᱚ ᱟᱹᱰᱤ ᱡᱳᱨᱤᱧ ᱠᱩᱥᱤᱭᱟᱭ ᱠᱟᱱᱟ ᱭᱟ, ᱵᱟᱹᱧ ᱢᱮᱱ ᱫᱟᱲᱮᱭᱟᱭ ᱠᱟᱱᱟ, ᱵᱚᱛᱚᱨᱚᱜ ᱠᱟᱹᱱᱟᱹᱧ᱾ ᱴᱷᱤᱠ ᱜᱮᱭᱟ, ᱪᱚ, ᱤᱧ ᱞᱟᱹᱭ ᱠᱟᱛᱮ ᱤᱧ ᱩᱫᱩᱜ ᱟᱢ ᱠᱟᱱᱟ᱾ I love you. I love you too. ᱦᱮᱸ ᱵᱷᱟᱹᱭ, ᱟᱢᱨᱮᱱ ᱫᱩᱞᱟᱹᱲᱤᱭᱟᱹ ᱞᱟᱹᱜᱤᱫ ᱛᱮ ᱠᱤᱰᱱᱤᱢ ᱮᱢ ᱫᱟᱲᱮᱭᱟᱜᱼᱟ? ᱪᱮᱫ ᱮᱢ ᱪᱤᱱᱛᱟᱹᱭᱮᱫᱟ? ᱱᱤᱭᱟᱹᱜᱤᱧ ᱪᱤᱱᱛᱟᱹᱭᱮᱫᱟ, ᱵᱟᱨᱭᱟ ᱠᱤᱰᱱᱤ ᱟᱨ ᱢᱚᱬᱮ ᱜᱚᱴᱟᱝ ᱫᱩᱞᱟᱹᱲᱤᱭᱟᱹ᱾ ᱜᱩᱨᱤᱡ ᱛᱟᱦᱮᱸ ᱠᱟᱱᱟ ᱭᱟ᱾ ᱵᱷᱟᱜᱽᱜᱚ ᱵᱷᱟᱞᱮ ᱵᱟᱧᱪᱟᱣ ᱮᱱᱟᱞᱟᱝ, ᱱᱤᱛ ᱨᱮᱜᱮ ᱞᱟᱝ ᱞᱮᱵᱮᱫ ᱠᱮᱭᱟ᱾ ᱥᱳᱱᱟᱞᱤ, ᱛᱤᱸᱜᱩᱱ ᱢᱮ᱾ ᱥᱳᱱᱟᱞᱤ, ᱛᱤᱸᱜᱩᱱ ᱢᱮ, ᱠᱟᱹᱴᱤᱡ ᱠᱟᱛᱷᱟ ᱟᱸᱡᱚᱢ ᱢᱮ, ᱥᱳᱱᱟᱞᱤ᱾ ᱪᱤᱠᱟᱹᱭᱮᱱᱟᱭ? ᱵᱟᱭ ᱟᱸᱡᱚᱢᱮᱫ ᱛᱤᱧᱟᱹ ᱭᱟ᱾ ᱮ ᱵᱷᱩᱞᱤ, ᱛᱤᱸᱜᱩᱱ ᱢᱮ᱾ ᱪᱮᱫ ᱪᱤᱠᱟᱹᱭᱮᱱᱟ ᱵᱷᱟᱹᱭ, ᱨᱟᱜ ᱮᱫ ᱫᱚ? ᱟᱨᱮ ᱵᱷᱟᱹᱭ, ᱫᱩᱞᱟᱹᱲᱤᱭᱟᱹ ᱫᱟᱹᱲ ᱵᱟᱹᱜᱤᱭᱟᱫᱤᱧᱟ᱾ ᱟᱨ ᱟᱢ? ᱤᱧᱤᱡ ᱦᱚᱸ ᱫᱩᱞᱟᱹᱲᱤᱭᱟᱹ ᱵᱟᱹᱜᱤᱭᱟᱫᱤᱧᱟ᱾ ᱟᱢ ᱫᱚ ᱩᱱᱟᱹᱜ ᱪᱮᱫᱟᱜ ᱮᱢ ᱨᱟᱜ ᱮᱫᱟ? ᱤᱧᱤᱡ ᱫᱚ ᱵᱟᱹᱜᱤ ᱠᱟᱛᱮ ᱜᱮ ᱵᱟᱭ ᱪᱟᱞᱟᱜ ᱠᱟᱱᱟ ᱚᱠᱟᱛᱮ ᱦᱚᱸ᱾ ᱟᱨ ᱟᱞᱚᱢ ᱢᱮᱱᱟ, ᱤᱧᱤᱧ ᱟᱸᱡᱚᱢ ᱟᱠᱟᱫᱟ ᱫᱩᱞᱟᱹᱲ ᱫᱚ ᱠᱷᱟᱹᱯᱟᱹᱨᱤ ᱠᱷᱚᱱᱟᱜ ᱜᱮ ᱥᱩᱨᱩᱜᱼᱟ᱾ ᱟᱫᱚ? ᱟᱫᱚ ᱪᱮᱫ, ᱢᱤᱫᱴᱟᱝ ᱠᱩᱲᱤ ᱜᱤᱫᱽᱨᱟᱹ ᱤᱴᱟᱹ ᱛᱤᱧ ᱪᱟᱯᱟᱫ ᱦᱚᱴᱚ ᱠᱟᱫᱮᱭᱟ, ᱦᱤᱡᱩᱜ ᱠᱟᱱᱟ I love you ᱢᱮᱱ ᱞᱟᱹᱜᱤᱫ᱾ ᱮ ᱵᱚᱠᱚᱧ, ᱟᱸᱡᱚᱢ ᱢᱮᱥᱮ᱾ ᱪᱮᱫ? ᱞᱟᱹᱭ ᱢᱮ᱾ ᱤᱧᱤᱧ ᱜᱚᱡ ᱞᱮᱱᱠᱷᱟᱱ ᱟᱢ ᱪᱮᱫ ᱮᱢ ᱪᱤᱠᱟᱹᱭᱟ? ᱟᱢᱤᱡ ᱢᱟᱞ ᱟᱹᱰᱤ ᱜᱷᱮᱢᱟ ᱜᱮᱭᱟᱭᱟ, ᱩᱱᱤᱧ ᱯᱚᱴᱟᱭᱮᱭᱟ᱾ ᱫᱟᱫᱟ, ᱩᱱᱤ ᱫᱚ ᱚᱠᱚᱭ ᱠᱟᱱᱟᱭ? ᱟᱢ ᱵᱚᱫᱤᱭᱟ᱾ ᱟᱡ ᱵᱚᱱ ᱛᱟᱠᱚ ᱢᱮᱱᱟᱜ ᱠᱚᱣᱟ? ᱵᱟᱝ᱾ ᱟᱡ ᱨᱮᱱ ᱜᱟᱛᱮ? ᱡᱚᱛᱚ ᱠᱚ ᱵᱩᱠᱤᱝ ᱠᱟᱱᱟ᱾ ᱛᱟᱦᱚᱞᱮ ᱟᱡ ᱜᱚᱜᱚ? ᱵᱟᱵᱟ, ᱵᱟᱵᱟ, ᱤᱧ ᱥᱟᱱᱤ ᱞᱤᱭᱚᱱᱤᱧ ᱵᱟᱯᱞᱟᱭᱮᱭᱟ᱾ ᱵᱮᱴᱟ, ᱮᱢᱚᱱ ᱠᱩᱲᱤ ᱜᱤᱫᱽᱨᱟᱹᱢ ᱵᱟᱯᱞᱟᱭᱮᱭᱟ ᱡᱮ 10 ᱡᱚᱱ ᱥᱟᱢᱟᱝ ᱨᱮ ᱛᱤᱸᱜᱩ ᱫᱟᱲᱮᱭᱟᱜ ᱢᱟ, ᱡᱟᱛᱮ 10 ᱡᱚᱱᱟᱜ ᱟᱞᱚ ᱛᱤᱸᱜᱩᱱ ᱢᱟ᱾ ᱫᱟᱫᱟ, ᱪᱮᱫ ᱮᱢ ᱡᱚᱢ ᱫᱮ? ᱠᱟᱹᱴᱤᱡ ᱫᱮᱱ ᱭᱟ᱾ ᱵᱟᱝ ᱥᱮ, ᱤᱧ ᱫᱚ ᱵᱟᱹᱧ ᱮᱢᱚᱜᱼᱟ᱾ ᱫᱮᱱ ᱥᱮ ᱫᱮᱱ, ᱟᱞᱟᱝ ᱜᱮᱛᱚ ᱫᱟᱫᱟ ᱵᱷᱟᱹᱭ, ᱟᱢ ᱜᱮᱛᱚ ᱜᱩᱨᱵᱤᱱ ᱜᱟᱹᱭ᱾ ᱦᱟᱱᱮ ᱟᱢ ᱜᱮ ᱦᱟᱛᱟᱣ ᱢᱮ, ᱟᱢ ᱜᱮ ᱜᱩᱨᱵᱤᱱ ᱜᱟᱹᱭ ᱠᱚᱜ ᱢᱮ᱾ ᱥᱤᱵᱱᱟᱛᱷ ᱵᱟᱹᱵᱩ, ᱞᱟᱹᱭ ᱢᱮᱥᱮ, ᱥᱤᱢᱟᱜ ᱠᱟᱴᱟ ᱪᱮᱫᱟᱜ ᱦᱚᱯᱚᱱ ᱛᱟᱦᱮᱱᱟ? ᱥᱟᱨ, ᱥᱤᱢᱟᱜ ᱠᱟᱴᱟ ᱡᱩᱫᱤ ᱡᱷᱟᱹᱞ ᱠᱚᱜᱼᱟ, ᱵᱤᱞᱤ ᱧᱩᱨ ᱠᱟᱛᱮ ᱵᱟᱝ ᱯᱷᱚᱪᱚᱨ ᱠᱚᱜᱼᱟ? ᱮ, ᱛᱤᱸᱜᱩᱱ ᱢᱮ, ᱛᱤᱸᱜᱩᱱ ᱢᱮ, ᱟᱢᱟᱜ ᱪᱟᱞᱟᱱ ᱜᱮᱫ ᱦᱩᱭᱩᱜᱼᱟ, 120 ᱴᱟᱠᱟ ᱩᱰᱩᱝ ᱢᱮ᱾ ᱪᱮᱫ ᱪᱤᱠᱟᱹᱭᱮᱱᱟ ᱥᱟᱨ? ᱤᱧ ᱛᱚ ᱦᱮᱞᱢᱮᱴ ᱤᱧ ᱦᱚᱨᱚᱜ ᱟᱠᱟᱫᱟ᱾ ᱦᱮᱞᱢᱮᱴ ᱛᱚᱢ ᱦᱚᱨᱚᱜ ᱟᱠᱟᱫᱟ, ᱥᱟᱞᱮ ᱜᱟᱹᱰᱤ ᱫᱚ ᱚᱠᱟ ᱨᱮ ᱛᱟᱢ? ᱟᱪᱪᱷᱟ ᱚᱵᱤᱱᱟᱥ, ᱞᱟᱹᱭ ᱢᱮᱥᱮ, ᱠᱩᱲᱤ ᱜᱤᱫᱽᱨᱟᱹ ᱤᱝᱨᱮᱡᱤ ᱛᱮ ᱪᱮᱫ ᱠᱚ ᱢᱮᱛᱟ ᱠᱚᱣᱟ? ᱥᱟᱨ, ᱠᱩᱲᱤ ᱜᱤᱫᱽᱨᱟᱹ ᱫᱚ ᱤᱝᱨᱮᱡᱤ ᱛᱮ I love you ᱠᱚ ᱢᱮᱛᱟ ᱠᱚᱣᱟ᱾ ᱦᱮᱨᱮᱞ ᱨᱮᱱ ᱵᱟᱪᱪᱟ ᱦᱩᱭ ᱞᱮᱠᱷᱟᱱ ᱠᱚᱨᱟᱣ ᱨᱮᱢ ᱜᱩᱞᱤ ᱠᱤᱧᱟ, ᱛᱟᱭᱱᱚᱢ ᱫᱚ ᱪᱮᱫᱟᱜ? ᱟᱨᱮ ᱥᱟᱞᱟ, ᱥᱟᱭᱠᱮᱞ ᱯᱟᱢᱪᱟᱨ ᱠᱟᱱᱟ ᱭᱟ᱾ ᱚᱠᱚᱭ ᱵᱟᱠᱚ ᱧᱮᱞ ᱠᱟᱜ ᱞᱟᱝᱟ ᱛᱷᱮᱭᱟ᱾ ᱦᱮᱸ, sorry, I have boyfriend. ᱵᱟᱝ, ᱵᱟᱝ, ᱜᱟᱨᱞᱯᱷᱨᱮᱱᱰ, ᱜᱟᱨᱞᱯᱷᱨᱮᱱᱰ᱾ ᱫᱷᱩᱨ, ᱪᱮᱫ ᱪᱤᱠᱟᱹᱭᱮᱱᱟ? ᱤᱧ ᱵᱟᱹᱦᱩ ᱢᱤᱫ ᱫᱷᱟᱣ ᱪᱚᱜ ᱤᱧ ᱢᱮᱛᱟᱫᱮᱭᱟ, ᱪᱚᱜ ᱜᱮ ᱵᱟᱭ ᱪᱚᱜ ᱟᱹᱫᱤᱧᱟ᱾ ᱤᱧᱤᱧ ᱢᱮᱛᱟᱭ ᱠᱷᱟᱱ ᱤᱧ ᱫᱚ ᱯᱨᱚᱛᱤᱫᱤᱱᱮ ᱪᱚᱜ ᱟᱹᱧᱟᱹ᱾ ᱮᱭ, ᱛᱤᱸᱜᱩ ᱞᱮᱱ ᱢᱮ᱾ ᱛᱷᱤᱨᱚᱜ ᱢᱮ, ᱫᱚᱠᱟᱱᱤᱧ ᱪᱟᱞᱟᱜ ᱠᱟᱱᱟ, ᱫᱚᱠᱟᱱ᱾ ᱥᱟᱥᱟᱝ ᱢᱚᱥᱞᱟ ᱵᱟᱹᱱᱩᱜ ᱟᱠᱟᱫᱟ, ᱥᱟᱥᱟᱝ ᱢᱚᱥᱞᱟ ᱟᱹᱜᱩ᱾ ᱢᱚᱱᱮ ᱦᱩᱭᱩᱜ ᱠᱟᱱᱟ ᱟᱫᱚ ᱫᱚᱠᱟᱱ ᱠᱷᱚᱱ ᱨᱩᱣᱟᱹᱲ ᱜᱮ ᱵᱟᱹᱧ ᱨᱩᱣᱟᱹᱲᱟ᱾ ᱢᱤᱫᱴᱮᱡ ᱥᱟᱣᱟᱞᱤᱧ ᱠᱩᱞᱤ ᱢᱮᱭᱟ᱾ ᱠᱩᱞᱤᱭᱤᱧ ᱢᱮ᱾ ᱵᱟᱯᱞᱟ ᱡᱚᱠᱷᱚᱡ ᱵᱟᱹᱦᱩ ᱠᱩᱲᱤ ᱫᱚ ᱪᱮᱫᱟᱜ ᱠᱚ ᱴᱩᱴᱩᱨᱤ ᱠᱟᱠᱚᱣᱟ? ᱟᱨᱮ ᱵᱟᱢ ᱵᱟᱰᱟᱭᱟ? ᱟᱠᱷᱟᱡ ᱥᱟᱱᱟᱢ ᱠᱚᱲᱟ ᱠᱚ ᱢᱮᱱ, "ᱮᱭᱟ, ᱱᱩᱭ ᱢᱟ ᱤᱧ ᱨᱮᱱ ᱢᱟᱞ ᱠᱟᱱᱮ᱾" ᱫᱩᱭᱟ, ᱪᱟᱞᱟᱜ ᱢᱮ, ᱩᱱᱤ ᱠᱩᱲᱤ ᱯᱨᱚᱯᱳᱡᱽ ᱮᱢ᱾ ᱦᱟᱭ᱾ ᱦᱟᱭ᱾ ᱥᱟᱦᱚᱥ ᱢᱮ ᱟᱨ I love you ᱢᱮᱛᱟᱭ ᱢᱮ᱾ ᱪᱮᱫ ᱮᱢ ᱪᱤᱠᱟᱹᱭᱮᱫᱟ ᱭᱟ? ᱵᱨᱮᱠ ᱰᱟᱱᱥ ᱭᱟ᱾ ᱤᱧ ᱠᱩᱥᱲᱟ ᱥᱤᱠᱲᱤᱡ ᱮᱸᱜᱟ ᱟᱛᱮ ᱧᱮᱞ ᱠᱚᱢ᱾ ᱦᱮᱸᱫᱟᱭᱟ, ᱟᱯᱮ ᱫᱚ ᱥᱤᱠᱲᱤᱡ ᱠᱚ ᱜᱮᱨᱮᱫ ᱯᱮᱭᱟ ᱥᱮ ᱵᱟᱝᱟ? ᱵᱟᱝᱟᱭᱟ, ᱟᱞᱮ ᱫᱚᱠᱚ ᱪᱚᱜ ᱦᱚᱴᱚ ᱟᱞᱮ ᱠᱟᱱᱟ᱾ ᱟᱸᱡᱚᱢ ᱠᱤᱫᱟᱹᱧ ᱟᱢᱮᱢ ᱨᱩᱣᱟᱹᱜ ᱠᱟᱱᱟ, ᱤᱧᱟᱹᱜ ᱢᱚᱱᱮᱨᱮ ᱥᱩᱠ ᱜᱮ ᱵᱟᱝ ᱵᱩᱡᱩᱜ ᱠᱟᱱᱟ᱾ ᱟᱸᱡᱚᱢ ᱠᱤᱫᱟᱹᱧ ᱟᱢᱮᱢ ᱨᱩᱣᱟᱹᱜ ᱠᱟᱱᱟ, ᱤᱧᱟᱹᱜ ᱢᱚᱱᱮᱨᱮ ᱥᱩᱠ ᱜᱮ ᱵᱟᱝ ᱵᱩᱡᱩᱜ ᱠᱟᱱᱟ᱾ ᱜᱚᱡ ᱮᱲᱚᱜ ᱢᱮ, ᱤᱧᱟᱹᱜ ᱫᱚ ᱪᱮᱫ? ᱨᱩᱯᱞᱟᱞ᱾ ᱪᱮᱫ ᱭᱟ? ᱱᱚᱝᱠᱟᱱ ᱪᱤᱞᱤ ᱪᱮᱬᱮ ᱠᱟᱱᱟᱭ ᱠᱤ ᱵᱟᱭ ᱩᱰᱟᱹᱣ ᱫᱟᱲᱮᱭᱟᱜᱼᱟ? ᱜᱚᱡ ᱪᱮᱬᱮ᱾ ᱥᱩᱠᱞᱟᱞ, ᱢᱟᱥᱮ ᱢᱤᱫᱴᱮᱡ ᱥᱮᱨᱮᱧ ᱛᱟᱵᱚᱱ ᱢᱮᱥᱮᱭᱟ, ᱛᱤᱦᱤᱧ ᱥᱚᱱᱤᱵᱟᱨ ᱫᱤᱱ ᱠᱟᱱᱟ᱾ ᱠᱟᱠᱩ, ᱟᱢᱨᱮᱱ ᱜᱤᱫᱽᱨᱟᱹ ᱦᱚᱞᱟᱱᱚᱜ ᱢᱟᱡᱟᱱ ᱵᱮᱲᱟ ᱢᱳᱲ ᱨᱮ ᱵᱤᱲᱤ ᱧᱩᱧ ᱧᱮᱞ ᱠᱮᱫᱮᱭᱟ᱾ ᱪᱮᱫ? ᱨᱳᱜᱟ ᱜᱤᱫᱽᱨᱟᱹ ᱩᱱᱟᱹᱜ ᱥᱟᱦᱚᱥ ᱛᱟᱭ? ᱰᱮᱞᱤ ᱤᱧ ᱴᱷᱮᱱ ᱠᱷᱚᱱᱟᱜ ᱥᱤᱜᱟᱨᱮᱴ ᱧᱩ ᱞᱟᱹᱜᱤᱫ ᱛᱮ 50 ᱴᱟᱠᱟ ᱠᱟᱛᱮ ᱮ ᱦᱟᱛᱟᱣᱟ᱾ ᱵᱟᱝᱢᱟ ᱩᱱᱤ ᱪᱚᱛᱚ ᱚᱸᱰᱮ ᱵᱤᱲᱤ ᱧᱩᱭᱮᱫᱟ᱾ ᱦᱮᱸᱫᱟ ᱡᱟᱱᱩ, ᱢᱤᱫᱴᱮᱡ ᱥᱮᱨᱮᱧ ᱟᱸᱡᱚᱢᱟᱹᱧ ᱢᱮᱥᱮ᱾ ᱟᱢ ᱵᱟᱵᱟ ᱜᱮᱪᱚ ᱠᱩᱢᱵᱽᱲᱩ ᱢᱮᱱ ᱠᱟᱛᱮ ᱞᱟᱜᱟ ᱠᱤᱫᱤᱧᱟ᱾ ᱟᱵᱮᱱ ᱫᱚ ᱵᱟᱨ ᱵᱟᱨ ᱠᱷᱟᱹᱞᱤ ᱱᱤᱭᱟᱹ ᱟᱝᱨᱚᱵ ᱜᱮ ᱦᱚᱨᱚᱜ ᱠᱟᱛᱮ ᱵᱮᱱ ᱦᱤᱡᱩᱜ ᱠᱟᱱᱟ, ᱮᱴᱟᱜ ᱟᱝᱨᱚᱵ ᱫᱚ ᱵᱟᱹᱱᱩᱜ ᱛᱟᱵᱮᱱᱟ? ᱟᱵᱮᱱ ᱨᱮᱱ ᱦᱚᱸᱪᱚ ᱯᱚᱱᱭᱟ ᱦᱚᱯᱚᱱ ᱮᱨᱟ ᱢᱮᱱᱟᱜ ᱠᱚ ᱛᱟᱵᱮᱱ, ᱟᱵᱮᱱ ᱦᱚᱸ ᱠᱷᱟᱹᱞᱤ ᱥᱚᱝᱜᱤᱛᱟ ᱠᱷᱟᱹᱞᱤ ᱤᱧ ᱥᱟᱛᱮ ᱵᱮᱱ ᱠᱩᱞᱤ, ᱠᱟᱹᱵᱷᱤ ᱱᱮᱦᱟ ᱦᱚᱸ ᱠᱩᱞ ᱠᱟᱭ ᱵᱮᱱ᱾ ᱚᱠᱟᱛᱮᱢ ᱪᱟᱞᱟᱜ ᱠᱟᱱᱟ ᱭᱟ ᱩᱱᱤ ᱜᱟᱫᱷᱟ ᱥᱚᱸᱜᱮ ᱫᱚ? ᱜᱟᱫᱷᱟ ᱫᱚ ᱵᱟᱝ ᱭᱟᱨ, ᱥᱮᱛᱟ ᱠᱟᱱᱟᱭ ᱩᱱᱤ ᱫᱚ᱾ ᱥᱮᱛᱟ ᱜᱤᱧ ᱠᱩᱞᱤ ᱫᱮᱭᱟ ᱭᱟ᱾ ᱛᱷᱟᱢᱟᱠᱩᱨᱮᱢ ᱡᱚᱢᱟ ᱭᱟ? ᱚᱠᱚᱨ ᱫᱮᱱ? ᱱᱩᱱᱟᱹᱜ ᱜᱟᱱ ᱛᱮᱫᱚᱧ ᱵᱤᱜᱼᱟ ᱭᱟ᱾ ᱦᱮᱸᱫᱟᱭᱟ, ᱟᱢ ᱫᱚ ᱤᱱᱟᱹᱜ ᱦᱮᱸᱫᱮ ᱫᱚ ᱪᱮᱫᱟᱜ? ᱟᱵᱮ ᱥᱟᱞᱟ, ᱟᱢ ᱵᱟᱵᱟ ᱫᱚ ᱪᱮᱫ ᱪᱟᱞᱟᱜ ᱠᱟᱱᱟ? ᱟᱵᱮ, ᱤᱧ ᱵᱟᱵᱟ ᱪᱟᱞᱟᱣ ᱞᱮᱱᱠᱷᱟᱡ ᱦᱮᱸᱫᱮ ᱫᱚ ᱵᱟᱢ ᱛᱟᱦᱮᱸ ᱠᱚᱜᱼᱟ᱾ ᱵᱷᱤᱰᱤᱭᱳ ᱫᱚ ᱪᱮᱫᱟᱜ ᱯᱮ ᱵᱮᱱᱟᱣᱮᱫ ᱠᱟᱱ ᱛᱟᱦᱮᱱᱟ ᱭᱟ? ᱟᱞᱮ ᱪᱮᱫ ᱤᱧ ᱞᱟᱹᱭ ᱟᱢᱟ, ᱥᱚᱨᱦᱟᱭ ᱨᱮ ᱛᱤᱱᱟᱹᱜ ᱢᱚᱡᱽ ᱢᱚᱡᱽ ᱠᱩᱲᱤ ᱠᱚ ᱦᱮᱡ ᱞᱮᱱᱟ᱾ ᱦᱟᱺᱰᱤ ᱧᱩ ᱠᱟᱛᱮ ᱥᱩᱠᱨᱤ ᱥᱚᱸᱜᱮ ᱯᱮ ᱜᱤᱛᱤᱡ ᱵᱟᱲᱟᱣ ᱠᱟᱱᱟ ᱟᱨ ᱵᱚᱞᱮ ᱠᱩᱲᱤᱭᱟ ᱢᱚᱡᱽ ᱢᱚᱡᱽ᱾ ᱡᱚᱛᱚ ᱥᱟᱞᱟ ᱦᱟᱺᱰᱤ ᱧᱩ ᱢᱟᱛᱟᱞ ᱠᱟᱱᱟ ᱠᱚ᱾ ᱡᱚᱠᱷᱚᱱ ᱠᱷᱚᱱ ᱟᱢᱤᱧ ᱧᱮᱞ ᱟᱠᱟᱫ ᱢᱮ, ᱱᱚᱣᱟ ᱢᱚᱱ, ᱱᱚᱣᱟ ᱡᱤᱣᱤ, ᱱᱚᱣᱟ ᱢᱚᱱᱮ ᱡᱤᱣᱤ ᱤᱧᱟᱹᱜ ᱮᱢ ᱩᱡᱟᱹᱲ ᱪᱟᱵᱟ ᱠᱮᱫ᱾ ᱚᱱᱟ ᱨᱮᱜᱮ ᱟᱢ ᱫᱚ ᱯᱚᱨᱤᱠᱠᱷᱟ ᱨᱮᱢ ᱯᱷᱮᱞ ᱟᱠᱟᱱᱟ ᱭᱟ᱾ ᱪᱮᱫ ᱮᱢ ᱞᱟᱜᱟᱣ ᱫᱟᱭᱟ? ᱵᱤᱥᱞᱤᱢᱤᱧ ᱞᱟᱜᱟᱣ ᱫᱟᱭᱟ᱾ ᱪᱮᱫᱟᱜ? ᱞᱩᱴᱤ ᱪᱤᱨᱟᱹᱣ ᱟᱠᱟᱱ ᱛᱤᱧ ᱚᱱᱟᱛᱮ᱾ ᱫᱮᱱ, ᱤᱧ ᱦᱚᱸ ᱛᱷᱚᱲᱟᱧ ᱞᱟᱜᱟᱣᱟ᱾ ᱟᱢᱟᱜ ᱞᱩᱴᱤ ᱢᱟ ᱴᱷᱤᱠ ᱜᱮᱛᱟᱢ᱾ ᱤᱧᱟᱜ ᱯᱮᱱ ᱪᱤᱨᱟᱹᱣ ᱠᱟᱱᱟ, ᱚᱸᱰᱮᱧ ᱞᱟᱜᱟᱣᱟ᱾ ᱥᱟᱭᱨᱤ ᱟᱸᱡᱚᱢᱟᱹᱧ ᱢᱮᱥᱮᱭᱟ, ᱫᱟᱜ ᱨᱮᱜᱮ ᱦᱟᱹᱠᱩ ᱫᱚ, ᱰᱟᱺᱜᱤ ᱨᱮᱫᱚ ᱵᱟᱝ᱾ ᱫᱟᱜ ᱨᱮ ᱵᱟᱝᱠᱷᱟᱱ ᱫᱚ ᱪᱮᱫ ᱭᱟ? ᱜᱩᱴ ᱴᱟᱺᱰᱤ ᱨᱮᱠᱚ ᱛᱟᱦᱮᱱ ᱠᱷᱟᱱ ᱦᱟᱹᱠᱩ ᱫᱚ ᱵᱟᱠᱚ ᱜᱚᱡ ᱠᱚᱣᱟ? ᱵᱷᱩᱛ ᱡᱩᱜᱤᱱᱤ ᱵᱷᱩᱛ ᱫᱟᱢ ᱯᱟᱫᱟᱲᱟᱝ ᱪᱚᱨ᱾ ᱦᱮᱞᱳ᱾ ᱜᱩᱨᱩᱡᱤ, ᱟᱵᱚ ᱟᱛᱳ ᱨᱮ ᱵᱟᱨᱭᱟ ᱰᱟᱺᱜᱩᱣᱟᱹ ᱠᱩᱲᱤ ᱠᱤᱱ ᱦᱮᱡ ᱟᱠᱟᱱᱟ᱾ ᱤᱭᱟ, ᱜᱷᱮᱨᱟᱣ ᱠᱟᱠᱤᱱ ᱢᱮ, ᱤᱧ ᱱᱤᱛᱚᱜ ᱜᱤᱧ ᱪᱟᱞᱟᱜ ᱠᱟᱱᱟ᱾